ᱠᱷᱩᱞᱟᱹᱣ ᱛᱟᱢ᱾ ᱵᱟᱝ ᱵᱟᱲᱟᱭ᱾ ᱟᱢ ᱫᱟᱫᱟ ᱫᱚ᱾ ᱤᱧ ᱫᱚ 11 ᱡᱚᱢ ᱠᱟᱹᱢᱤ ᱵᱩᱫᱷᱤ ᱪᱮ? ᱩᱱᱤ ᱵᱟᱭ ᱵᱟᱯᱞᱟ ᱟᱠᱟᱱᱟ ᱥᱮ ᱵᱟᱭ ᱵᱟᱲᱟᱭᱟ? ᱟᱫᱚ ᱫᱟᱫᱟ ᱫᱚ ᱨᱚᱡᱚ ᱡᱚᱢ ᱨᱮᱱᱟᱜ ᱠᱟᱱ ᱛᱟᱭᱟ ᱥᱮ? ᱚᱱᱟ ᱠᱷᱟᱹᱛᱤᱨ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱢᱟᱹᱱᱤᱠᱟ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ᱾ ᱛᱚᱵᱮ ᱥᱮᱛᱟᱜ ᱵᱮᱲᱟ ᱠᱷᱚᱱ ᱫᱚ ᱵᱟᱝᱟ, ᱱᱤᱛᱚᱜ ᱫᱚ ᱛᱤᱠᱤᱱ ᱦᱩᱭ ᱠᱟᱱᱟ, ᱱᱤᱛᱚᱜ ᱫᱚ ᱵᱟᱡᱟᱜ ᱠᱟᱱᱟ 11ᱴᱟ ᱜᱟᱱ᱾ ᱩᱱᱠᱩ ᱠᱚᱢᱯᱞᱤᱴ ᱠᱟᱛᱮ ᱥᱟᱡ ᱥᱟᱯᱲᱟᱣ ᱠᱟᱛᱮ ᱨᱮᱰᱤ᱾ ᱟᱨ ᱥᱳᱱᱟ ᱫᱚ ᱥᱚᱵᱩ ᱵᱮᱲᱟ ᱞᱮᱠᱟᱜᱮ ᱛᱮᱦᱮᱧ ᱦᱚᱸ ᱥᱮᱛᱟᱜ ᱥᱮᱛᱟᱜ ᱡᱚᱢ ᱵᱟᱲᱟ ᱠᱟᱛᱮ ᱪᱟᱞᱟᱣ ᱠᱟᱱᱟᱭ ᱠᱟᱹᱢᱤ᱾ ᱟᱨ ᱵᱤᱴᱤ ᱫᱚ ᱡᱟᱹᱯᱤᱫ ᱞᱮᱫ ᱛᱟᱦᱮᱱᱟᱭ, ᱢᱮᱱᱠᱷᱟᱱ ᱱᱤᱛᱚᱜ ᱜᱮ ᱵᱮᱨᱮᱫ ᱟᱠᱟᱱᱟᱭ᱾ ᱟᱨ ᱵᱩᱡᱷᱟᱹᱣ ᱫᱟᱲᱮᱭᱟᱜ ᱠᱟᱱᱟ ᱯᱮ, ᱢᱟᱱᱮ ᱜᱤᱫᱽᱨᱟᱹ ᱦᱚᱲᱟᱜ ᱢᱟ ᱠᱳᱱᱳ ᱴᱷᱤᱠ ᱵᱟᱹᱱᱩᱜᱼᱟ, ᱢᱟᱱᱮ ᱠᱳᱱᱳ ᱯᱷᱤᱠᱥ ᱴᱟᱭᱤᱢ ᱵᱟᱝ ᱛᱟᱦᱮᱱ ᱜᱮᱭᱟ᱾ ᱛᱮᱦᱮᱧ ᱱᱚᱣᱟ ᱴᱟᱭᱤᱢ ᱨᱮ ᱡᱟᱹᱯᱤᱫ ᱞᱮᱠᱷᱟᱱ ᱜᱟᱯᱟ ᱦᱟᱱᱟ ᱴᱟᱭᱤᱢ ᱨᱮ ᱡᱟᱹᱯᱤᱫᱟᱭ᱾ ᱛᱚ ᱤᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ ᱡᱮ ᱩᱱᱤᱭᱟᱜ ᱮᱠᱡᱮᱠᱴ ᱡᱟᱹᱯᱤᱫ ᱨᱮᱱᱟᱜ ᱴᱟᱭᱤᱢ ᱪᱮᱫ᱾ ᱟᱨ ᱦᱳᱭ, ᱫᱮᱠᱷᱟᱭ ᱯᱮ ᱛᱮᱦᱮᱧᱟᱜ ᱥᱯᱮᱥᱟᱞ ᱢᱮᱱᱩ ᱪᱮᱫ ᱦᱩᱭᱩᱜ ᱞᱟᱹᱜᱤᱫ᱾ ᱛᱚ ᱱᱚᱜᱼᱚᱭ ᱴᱮᱱ ᱴᱮᱱᱟ, ᱳ, ᱵᱟᱝ ᱧᱮᱞᱚᱜ ᱠᱟᱱᱟ, ᱱᱚᱣᱟ ᱵᱷᱤᱛᱨᱤ ᱨᱮᱜᱮ ᱢᱮᱱᱟᱜᱼᱟ᱾ ᱛᱚ ᱡᱚᱠᱷᱚᱱ ᱪᱷᱟᱰᱟᱭᱮᱱᱟ ᱛᱚᱠᱷᱚᱱ ᱧᱮᱞ ᱫᱟᱲᱮᱭᱟᱜ ᱯᱮ ᱱᱟ, ᱟᱨ ᱛᱮᱦᱮᱧ ᱥᱯᱮᱥᱟᱞ ᱜᱮᱥᱴ ᱦᱚᱸ ᱦᱤᱡᱩᱜ ᱞᱟᱹᱜᱤᱫ᱾ ᱛᱚ ᱛᱮᱦᱮᱧ ᱫᱚ ᱢᱤᱫᱴᱮᱱ ᱤᱨᱤᱞ ᱠᱚᱲᱟ ᱦᱚᱦᱚ ᱠᱟᱫᱮᱭᱟᱞᱤᱧ, ᱟᱨ ᱥᱳᱱᱟ ᱜᱮ ᱤᱱᱵᱷᱟᱭᱤᱴ ᱟᱠᱟᱫᱮᱭᱟᱭ᱾ ᱟᱨ ᱩᱱᱤ ᱤᱨᱤᱞ ᱠᱚᱲᱟᱴᱟᱜ ᱟᱹᱞᱤᱧᱟᱜ ᱵᱞᱚᱜ ᱨᱮ ᱧᱮᱞ ᱟᱠᱟᱫᱮᱭᱟ ᱯᱮ, ᱥᱳᱱᱟ ᱜᱮ ᱥᱮᱱ ᱞᱮᱱ ᱛᱟᱦᱮᱸᱫ ᱩᱱᱤᱭᱟᱜ ᱯᱤᱠᱱᱤᱠ ᱨᱮ, ᱩᱱᱤᱭᱟᱜ ᱠᱟᱛᱷᱟ ᱜᱮ ᱞᱟᱹᱭᱮᱫᱼᱟ ᱞᱤᱧ᱾ ᱦᱮᱡ ᱞᱮᱠᱷᱟᱱ ᱢᱟ ᱧᱮᱞ ᱫᱟᱲᱮᱭᱟᱜ ᱯᱮ ᱱᱟᱦᱟᱜ, ᱮᱠᱪᱩᱭᱮᱞᱤ ᱱᱚᱰᱮ ᱩᱱᱤ ᱮᱠᱞᱟ ᱜᱮ ᱛᱟᱦᱮᱱ ᱜᱮᱭᱟ᱾ ᱚᱲᱟᱜ ᱨᱮᱱᱟᱜ ᱡᱚᱢᱟᱜ ᱠᱚ ᱢᱟ ᱵᱟᱭ ᱧᱟᱢ ᱜᱮᱭᱟ, ᱡᱟ ᱠᱮᱱᱴᱤᱱ ᱠᱚᱨᱮ, ᱦᱳᱴᱮᱞ ᱠᱚᱨᱮ ᱜᱮ ᱡᱚᱢ ᱵᱟᱲᱟᱭ ᱜᱮᱭᱟ᱾ ᱟᱨ ᱥᱯᱮᱥᱟᱞᱤ ᱨᱚᱠᱚᱡ ᱠᱚ ᱜᱚᱝᱜᱷᱟ ᱠᱚ ᱢᱟ ᱵᱟᱭ ᱧᱟᱢ ᱜᱮᱭᱟ᱾ ᱛᱚ ᱛᱮᱦᱮᱧ ᱦᱩᱭᱩᱜ ᱞᱟᱹᱜᱤᱫ ᱨᱚᱠᱚᱡ᱾ ᱛᱚ ᱚᱱᱟ ᱠᱷᱟᱹᱛᱤᱨ ᱛᱮ ᱥᱯᱮᱥᱟᱞᱤ ᱥᱳᱱᱟ ᱤᱱᱵᱷᱟᱭᱤᱴ ᱟᱠᱟᱫᱮᱭᱟ ᱡᱮ ᱛᱮᱦᱮᱧ ᱟᱢ ᱦᱤᱞᱤ ᱨᱚᱠᱚᱡ ᱩᱛᱩ ᱛᱮᱭᱟᱨᱟᱭ ᱱᱟᱦᱟᱜ, ᱦᱤᱡᱩᱜ᱾ ᱛᱚ ᱦᱮᱡ ᱛᱟᱞᱟᱝ ᱢᱮ᱾ ᱛᱚ ᱦᱳᱭ, ᱱᱤᱛᱚᱜ ᱵᱮᱱᱟᱣ ᱞᱟᱹᱜᱤᱫ ᱯᱷᱟᱴᱟᱯᱷᱟᱴ ᱯᱨᱤᱯᱟᱨᱮᱥᱚᱱ ᱚᱞᱨᱮᱰᱤ ᱠᱚᱨᱟᱣ ᱠᱟᱛᱮ ᱫᱚᱦᱚ ᱠᱟᱹᱧ, ᱱᱤᱛᱚᱜ ᱪᱷᱟᱰᱟᱭ᱾ ᱛᱚ ᱪᱚᱞᱚ, ᱵᱮᱥ ᱞᱮᱠᱟ ᱟᱹᱨᱩᱵ ᱦᱩᱭ ᱠᱟᱹᱧ, ᱱᱤᱛᱚᱜ ᱪᱷᱟᱰᱟᱭ ᱟᱹᱧ᱾ ᱟᱨ ᱥᱳᱱᱟ ᱢᱟ ᱦᱤᱡᱩᱜ ᱠᱟᱱᱟ ᱱᱟᱦᱟᱜ, ᱡᱩᱫᱤ ᱥᱳᱱᱟ ᱱᱤᱭᱟᱹ ᱵᱷᱤᱛᱨᱤ ᱦᱤᱡᱩᱜ ᱟᱭ ᱱᱟᱦᱟᱜ, ᱜᱚᱲᱚᱭ ᱟᱭ ᱱᱟᱦᱟᱜ᱾ ᱟᱨ ᱵᱤᱴᱤ ᱫᱚ ᱮᱠᱞᱟ ᱜᱮᱭᱟᱭ, ᱛᱚ ᱚᱱᱟ ᱠᱷᱟᱹᱛᱤᱨ ᱛᱮ ᱵᱤᱴᱤ ᱦᱚᱸ ᱦᱩᱲᱤᱡ ᱟᱭ᱾ ᱠᱟᱹᱢᱤ ᱠᱟᱹᱴᱤᱡ ᱡᱷᱟᱢᱮᱞᱟ ᱜᱮᱭᱟ, ᱠᱤᱱᱛᱩ ᱪᱚᱸᱫᱟ ᱞᱮᱠᱷᱟᱱ ᱟᱹᱰᱤ ᱴᱮᱥᱴᱤ ᱵᱩᱡᱷᱟᱹᱜ ᱜᱮᱭᱟ᱾ ᱟᱯᱮ ᱵᱟᱰᱟᱭ ᱜᱮᱭᱟ ᱯᱮ᱾ ᱟᱨ ᱚᱠᱚᱭ ᱠᱚᱯᱮ ᱠᱩᱥᱤ ᱜᱮᱭᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱹᱞᱤᱧ ᱢᱟ ᱫᱚᱢᱮ ᱡᱳᱨ ᱜᱮ ᱠᱩᱥᱤ ᱜᱮᱭᱟᱞᱤᱧ᱾ ᱟᱨ ᱮᱠᱪᱩᱭᱮᱞᱤ ᱱᱚᱝᱠᱟ ᱵᱷᱟᱵᱮ ᱪᱷᱟᱰᱟ ᱞᱮᱠᱷᱟᱱ ᱟᱹᱞᱤᱧ ᱟᱹᱰᱤ ᱞᱚᱜᱚᱱ ᱜᱮ ᱪᱷᱟᱰᱟᱭ ᱜᱮᱭᱟ, ᱢᱟᱱᱮ 10-15 ᱢᱤᱱᱤᱴ ᱦᱚᱸ ᱵᱟᱝ ᱞᱟᱜᱟᱜᱼᱟ, ᱯᱩᱨᱟᱹ ᱪᱷᱟᱰᱟ ᱪᱟᱵᱟᱭᱤᱧ ᱠᱷᱟᱱ ᱱᱤᱛᱚᱜ ᱜᱮ᱾ ᱧᱮᱞᱮᱜᱼᱟ ᱯᱮ ᱛᱚ ᱵᱤᱴᱤ ᱪᱮᱠᱟ ᱦᱩᱲᱤᱡᱼᱟ᱾ ᱛᱚ ᱱᱚᱜᱼᱚᱭ ᱱᱤᱛᱚᱜ ᱜᱮ ᱦᱮᱡ ᱥᱮᱴᱮᱨ ᱟᱠᱟᱱᱟᱭ᱾ ᱧᱮᱞ ᱛᱟᱵᱚᱱ ᱯᱮ ᱪᱮᱫ ᱠᱚ ᱟᱹᱜᱩ ᱠᱟᱜᱼᱟ ᱢᱟᱨᱠᱮᱴᱤᱝ ᱠᱟᱛᱮ, ᱟᱨ ᱥᱟᱶᱛᱮ ᱢᱤᱫᱴᱟᱝ ᱯᱟᱨᱥᱮᱞ ᱦᱮᱡ ᱟᱠᱟᱱᱟ᱾ ᱯᱟᱨᱥᱮᱞ ᱦᱮᱡ ᱟᱠᱟᱱᱟ, ᱤᱧ ᱠᱟᱹᱴᱤᱡ ᱪᱩᱞᱩᱝ ᱞᱟᱛᱟᱨ ᱛᱮᱜᱮ ᱪᱟᱞᱟᱣ ᱞᱟᱹᱜᱤᱫ᱾ ᱪᱟᱞᱟᱜ ᱟᱢ ᱥᱮ? ᱵᱟᱝ᱾ ᱦᱤᱡᱩᱜ ᱢᱮ᱾ ᱪᱟᱞᱟᱜ ᱟᱹᱧ᱾ ᱛᱚ, ᱴᱮᱱ ᱴᱮᱱ᱾ ᱟᱹᱰᱤ ᱦᱟᱢᱟᱞ ᱜᱮᱭᱟ᱾ ᱮᱠᱪᱩᱭᱮᱞᱤ ᱤᱧᱟᱹᱜ ᱠᱚᱲᱦᱟ ᱢᱟ ᱧᱮᱞ ᱟᱠᱟᱫ ᱯᱮ ᱪᱮᱫ ᱚᱵᱚᱥᱛᱟ ᱪᱟᱵᱟ ᱟᱠᱟᱱᱟ, ᱯᱩᱨᱟᱹ ᱦᱮᱸᱫᱮ ᱪᱟᱵᱟ ᱟᱠᱟᱱᱟ᱾ ᱚᱱᱟ ᱠᱷᱟᱹᱛᱤᱨ ᱛᱮ ᱱᱟᱣᱟᱱᱟᱜ ᱢᱤᱫᱴᱟᱝ ᱚᱨᱰᱟᱨ ᱟᱠᱟᱫᱟᱹᱧ᱾ ᱛᱚ ᱱᱚᱜᱼᱚᱭ ᱧᱮᱞ ᱛᱟᱵᱚᱱ ᱯᱮ, ᱟᱨ ᱵᱷᱤᱛᱤᱨ ᱴᱟ ᱟᱹᱰᱤ ᱪᱚᱨᱚᱠ ᱧᱮᱞᱚᱜ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱴᱟ ᱮᱠᱷᱚᱱᱳ ᱵᱟᱹᱠᱤ ᱜᱮᱭᱟ, ᱱᱩᱱᱟᱹᱜ ᱜᱟᱱ ᱪᱷᱟᱰᱟ ᱟᱠᱟᱫ, ᱱᱩᱱᱟᱹᱜ ᱜᱟᱱ ᱵᱟᱹᱠᱤ ᱜᱮᱭᱟ᱾ ᱤᱧ ᱫᱚ ᱱᱩᱱᱟᱹᱜ ᱴᱟ ᱠᱚᱨᱟᱣ ᱠᱟᱛᱮ ᱪᱟᱞᱟᱣ ᱞᱮᱱ ᱛᱟᱦᱮᱱᱤᱧ, ᱟᱨ ᱟᱡ ᱫᱚ ᱱᱩᱱᱟᱹᱜ ᱜᱟᱱ ᱠᱚᱨᱟᱣ ᱟᱠᱟᱫ᱾ ᱱᱚᱰᱮ ᱠᱷᱚᱱ ᱤᱫᱤ ᱠᱮᱜᱼᱟᱭ ᱢᱟᱲᱟᱝ, ᱞᱟᱹᱭ ᱠᱮᱜᱼᱟ, "ᱦᱟᱯᱮ, ᱦᱟᱯᱮ, ᱵᱟᱠᱷᱟᱱ ᱧᱮᱞᱚᱜᱼᱟ᱾" ᱱᱚᱰᱮ ᱠᱷᱚᱱ ᱤᱫᱤ ᱠᱮᱜᱼᱟ, ᱰᱟᱸᱰᱟ ᱠᱚ ᱦᱟᱹᱥᱩ ᱪᱟᱵᱟᱭᱮᱱᱟ ᱱᱩᱭ ᱢᱟ᱾ ᱩᱱ ᱫᱚ ᱠᱷᱟᱹᱞᱤ ᱪᱟᱞᱟᱜ ᱠᱟᱱᱟ, ᱚᱠᱟ ᱚᱱᱵᱚᱠᱥ ᱮᱜᱼᱟᱭ, ᱦᱟᱱᱮ ᱵᱤᱴᱤ ᱵᱷᱩᱞᱟᱹᱭ ᱠᱟᱱᱟᱭ᱾ ᱮᱛᱚ ᱨᱟᱹᱥᱠᱟᱹ ᱯᱨᱚᱛᱷᱚᱢ ᱵᱤᱴᱤ ᱞᱤᱱᱮ ᱠᱟᱱᱟᱭ᱾ ᱦᱮᱞᱟ, ᱜᱷᱩᱨᱤ ᱦᱚᱪᱚᱭ ᱠᱟᱱᱟ, "ᱤᱭᱟᱹ ᱵᱤᱴᱤ ᱦᱩᱭ ᱜᱮᱭᱟ, ᱵᱤᱴᱤ ᱠᱟᱱ ᱜᱮᱭᱟ, ᱵᱤᱴᱤ ᱠᱟᱱ ᱜᱮᱭᱟ᱾" ᱚᱱᱠᱟ ᱫᱚ ᱵᱟᱝᱟ, ᱱᱩᱭ ᱵᱤᱴᱤ ᱞᱤᱱᱮ ᱠᱟᱱᱟᱭ᱾ ᱟᱨᱚ ᱛᱤᱱᱟᱹᱜ ᱜᱟᱱ ᱵᱟᱹᱠᱤ ᱢᱮᱱᱟᱜᱼᱟ ᱧᱮᱞ ᱛᱟᱵᱚᱱ ᱯᱮ᱾ ᱡᱚᱢ ᱡᱮᱢᱚᱱ ᱴᱮᱥᱴᱤ, ᱪᱷᱟᱰᱟ ᱩᱱᱟᱹᱜ ᱠᱚᱥᱴᱚ ᱱᱟ᱾ ᱦᱳᱭ, ᱱᱚᱣᱟ ᱪᱷᱟᱰᱟ ᱦᱩᱭᱩᱜ ᱠᱟᱱᱟ 1 ᱜᱷᱚᱱᱴᱟ, ᱡᱚᱢ ᱫᱚ 10 ᱢᱤᱱᱤᱴ᱾ ᱦᱳᱭ᱾ ᱟᱨ ᱱᱚᱣᱟ ᱧᱮᱞ ᱛᱟᱵᱚᱱ ᱯᱮ, ᱮᱠᱪᱩᱭᱮᱞᱤ ᱛᱮᱦᱮᱧ ᱫᱚ ᱰᱷᱮᱨ ᱜᱮ ᱢᱮᱱᱟᱜᱼᱟ, ᱟᱹᱰᱤ ᱜᱟᱱ ᱜᱮ ᱢᱟᱱᱮ ᱪᱷᱟᱰᱟ ᱠᱮᱜᱼᱟ ᱞᱟᱝ ᱵᱟᱝ? ᱚᱠᱟ? ᱦᱚᱸ ᱵᱟᱝᱟ, ᱫᱤᱫᱤ ᱦᱚᱞᱟ ᱮᱢ ᱟᱠᱟᱫ ᱫᱚᱭ᱾ ᱞᱟᱹᱭ ᱞᱮᱭᱟ ᱵᱟᱝ? ᱦᱳᱭ᱾ ᱡᱮ ᱢᱚᱝᱜᱚᱞ ᱦᱤᱡᱩᱜᱼᱟᱭ᱾ ᱦᱳᱭ᱾ ᱚᱱᱟ ᱠᱷᱟᱹᱛᱤᱨ᱾ ᱦᱤᱡᱩᱜᱼᱟᱭ ᱛᱚ ᱢᱮᱢᱵᱚᱨ, ᱟᱫᱚ ᱜᱚᱝᱜᱷᱟ ᱦᱚᱸ ᱮᱢ ᱠᱮᱜᱼᱟᱭ ᱟᱨ ᱱᱚᱣᱟ ᱦᱚᱸ ᱮᱢ ᱠᱮᱜᱼᱟᱭ᱾ ᱚ ᱦᱚᱸ, ᱚᱱᱟ ᱠᱷᱟᱹᱛᱤᱨ ᱧᱮᱞᱤᱧ ᱰᱷᱮᱨ ᱰᱷᱮᱨ ᱜᱮᱭᱟ᱾ ᱛᱚ ᱮᱠᱷᱚᱱ ᱟᱨᱚ ᱛᱤᱱᱟᱹᱜ ᱜᱷᱟᱹᱲᱤᱡ ᱴᱟᱭᱤᱢ ᱞᱟᱜᱟᱜᱼᱟ? ᱟᱨᱚ 1 ᱜᱷᱚᱱᱴᱟ? ᱤᱧᱟᱹᱜ ᱫᱚ ᱞᱟᱜᱟᱜ ᱛᱚ, ᱤᱧ ᱫᱚ ᱛᱷᱚᱲᱟ ᱥᱯᱤᱰ ᱦᱚᱲ ᱠᱟᱹᱱᱟᱹᱧ᱾ ᱪᱚᱞᱚ, ᱛᱮᱦᱮᱧ ᱱᱤᱛᱚᱜ ᱫᱚ ᱜᱚᱲᱚᱣᱟᱭ ᱠᱟᱹᱱᱟᱹᱧ, ᱞᱚᱜᱚᱱ ᱞᱚᱜᱚᱱ ᱜᱚᱲᱚᱣᱟᱭ ᱞᱟᱹᱜᱤᱫ᱾ ᱦᱳᱭ, ᱜᱚᱲᱚᱣᱟᱭ᱾ ᱛᱟᱞᱟᱨᱮ ᱱᱩᱭ ᱢᱤᱫ ᱡᱚᱠᱷᱟ ᱠᱚᱢᱮᱱᱴ ᱟᱠᱟᱫᱮᱭᱟ ᱠᱚ, "ᱟᱹᱨᱩᱵ ᱦᱚᱸ ᱵᱟᱯᱮ ᱟᱹᱨᱩᱵᱮᱭᱟ᱾" ᱱᱩᱭ ᱞᱟᱸᱫᱟ ᱠᱮᱜᱼᱟᱭ, ᱞᱟᱹᱭ ᱠᱮᱜᱼᱟᱭ, "ᱟᱫᱚ ᱠᱤ ᱤᱧ ᱤᱱᱟᱹ ᱢᱩᱨᱠᱷᱚ?" ᱮᱠᱪᱩᱭᱮᱞᱤ ᱚᱱᱟ ᱴᱟᱭᱤᱢ ᱨᱮ ᱮᱠᱞᱟ ᱜᱮ ᱵᱮᱱᱟᱣᱮᱫ ᱛᱟᱦᱮᱱᱤᱧ ᱛᱚ, ᱞᱚᱜᱚᱱ ᱞᱚᱜᱚᱱ ᱵᱮᱱᱟᱣ ᱨᱮᱜᱮ ᱛᱟᱦᱮᱱ ᱞᱤᱧ᱾ ᱟᱫᱚ ᱡᱷᱚᱛᱚ ᱠᱤᱪᱷᱩ ᱫᱮᱠᱷᱟ ᱯᱮ, ᱜᱮᱫ ᱠᱚ, ᱟᱹᱨᱩᱵ ᱠᱚ, ᱢᱟᱱᱮ ᱱᱚᱣᱟ ᱴᱮᱥᱴ ᱛᱟᱦᱮᱱ ᱵᱟᱝ ᱛᱟᱦᱮᱱᱟ, ᱡᱤᱵᱟᱱᱩ ᱫᱚ ᱵᱟᱝ ᱛᱟᱦᱮᱱᱟ᱾ ᱱᱚᱣᱟ ᱫᱚ ᱦᱩᱭᱩᱜ ᱠᱟᱱᱟ ᱟᱜᱟᱨᱳ ᱨᱚᱭᱮᱞ ᱦᱟᱱᱤᱠᱚᱢ ᱠᱚᱲᱦᱟᱭ, ᱟᱨ ᱱᱚᱣᱟ ᱠᱚᱲᱦᱟ ᱨᱮ ᱠᱚᱢ ᱥᱩᱱᱩᱢ ᱨᱮ ᱟᱹᱰᱤ ᱪᱚᱨᱚᱠ ᱪᱚᱸᱫᱟ ᱜᱟᱱᱚᱜᱼᱟ᱾ ᱟᱨ ᱱᱚᱣᱟ ᱠᱚᱲᱦᱟ ᱨᱮ ᱪᱚᱸᱫᱟ ᱞᱮᱠᱷᱟᱱ ᱢᱮᱱᱩ ᱴᱟ ᱟᱹᱰᱤ ᱴᱮᱥᱴᱤ, ᱟᱹᱰᱤ ᱪᱚᱨᱚᱠ, ᱟᱨ ᱮᱠᱫᱚᱢ ᱟᱹᱰᱤ ᱦᱮᱞᱫᱤ ᱦᱚᱸ ᱵᱮᱱᱟᱜ ᱜᱮᱭᱟ᱾ ᱟᱨ ᱱᱚᱣᱟ ᱠᱚᱲᱦᱟ ᱨᱮ ᱡᱟᱹᱥᱛᱤ ᱥᱩᱱᱩᱢ ᱫᱩᱞ ᱠᱟᱛᱮ ᱰᱤᱯ ᱯᱷᱨᱟᱭ ᱦᱚᱸ ᱵᱮᱱᱟᱣ ᱫᱟᱲᱮᱭᱟᱜᱼᱟ ᱵᱚᱱ, ᱠᱚᱢ ᱥᱩᱱᱩᱢ ᱛᱮᱦᱚᱸ ᱪᱚᱸᱫᱟ ᱫᱟᱲᱮᱭᱟᱜᱼᱟ ᱵᱚᱱ, ᱟᱨ ᱥᱟᱶᱛᱮ ᱡᱟᱦᱟᱱᱟᱜ ᱩᱛᱩ ᱠᱚ, ᱨᱟᱥᱮ ᱠᱚ, ᱚᱱᱟ ᱠᱚᱢᱟ ᱵᱮᱱᱟᱣ ᱜᱟᱱᱚᱜᱼᱟ ᱱᱟᱦᱟᱜ᱾ ᱛᱚ ᱧᱮᱞ ᱛᱟᱵᱚᱱ ᱯᱮ ᱞᱩᱠ ᱴᱟ ᱛᱤᱱᱟᱹᱜ ᱪᱚᱨᱚᱠ ᱧᱮᱞᱚᱜ ᱠᱟᱱᱟ, ᱵᱟᱨᱭᱟ ᱦᱮᱱᱰᱮᱞ ᱢᱮᱱᱟᱜᱼᱟ, ᱟᱨ ᱥᱟᱶᱛᱮ ᱟᱹᱰᱤ ᱪᱚᱨᱚᱠ ᱦᱟᱢᱟᱞ ᱦᱚᱸ ᱦᱟᱢᱟᱞ ᱵᱩᱡᱷᱟᱹᱜ ᱠᱟᱱᱟ, ᱱᱚᱨᱢᱟᱞ ᱠᱚᱲᱦᱟ ᱞᱮᱠᱟ ᱫᱚ ᱵᱟᱝᱟ, ᱟᱹᱰᱤ ᱪᱚᱨᱚᱠ ᱵᱩᱡᱷᱟᱹᱜ ᱠᱟᱱ ᱛᱟᱦᱮᱱᱟ᱾ ᱟᱨ ᱱᱚᱣᱟ ᱫᱚ ᱦᱩᱭᱩᱜ ᱠᱟᱱᱟ ᱟᱜᱟᱨᱳ ᱠᱳᱢᱯᱟᱱᱤ ᱨᱮᱱᱟᱜ ᱠᱚᱲᱦᱟ ᱠᱟᱱᱟ᱾ ᱟᱨ ᱵᱷᱤᱛᱤᱨ ᱨᱮᱱᱟᱜ ᱞᱩᱠ ᱴᱟ ᱧᱮᱞ ᱛᱟᱵᱚᱱ ᱯᱮ, ᱚᱱᱟ ᱦᱚᱸ ᱟᱹᱰᱤ ᱪᱚᱨᱚᱠ ᱧᱮᱞᱚᱜ ᱠᱟᱱᱟ, ᱢᱚᱱᱮ ᱦᱩᱭᱩᱜ ᱠᱟᱱᱟ ᱡᱮᱱᱚ ᱢᱳᱣᱢᱟᱪᱷᱤ ᱨᱮᱱᱟᱜ ᱪᱟᱠ ᱢᱮᱱᱟᱜᱼᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ ᱦᱟᱱᱤᱠᱚᱢ ᱠᱚᱲᱦᱟᱭ ᱣᱤᱛᱷ ᱥᱴᱤᱞ ᱞᱤᱰ ᱨᱚᱭᱮᱞ, ᱢᱟᱱᱮ ᱱᱚᱣᱟ ᱨᱮ ᱟᱹᱰᱤ ᱪᱚᱨᱚᱠ ᱰᱷᱟᱠᱚᱱ ᱦᱚᱸ ᱢᱮᱱᱟᱜᱼᱟ, ᱥᱟᱶᱛᱮ ᱱᱚᱣᱟ ᱫᱚ 24 ᱥᱮᱱᱴᱤᱢᱤᱴᱟᱨ ᱨᱮᱱᱟᱜ ᱠᱟᱱᱟ᱾ ᱟᱨ ᱱᱚᱣᱟ ᱫᱚ ᱮᱢ ᱟᱠᱟᱫ ᱠᱚ 5 ᱥᱮᱨᱢᱟ ᱨᱮᱱᱟᱜ ᱜᱮᱨᱮᱱᱴᱤ᱾ ᱛᱚ 5 ᱥᱮᱨᱢᱟ ᱜᱮᱨᱮᱱᱴᱤ ᱛᱟᱦᱮᱱ ᱠᱟᱱᱟ᱾ ᱥᱟᱶᱛᱮ ᱱᱚᱣᱟ ᱫᱚ ᱜᱮᱥ ᱨᱮᱦᱚᱸ ᱪᱚᱸᱫᱟ ᱫᱟᱲᱮᱭᱟᱜᱼᱟ ᱵᱚᱱ, ᱟᱨ ᱥᱟᱶᱛᱮ ᱤᱱᱰᱟᱠᱥᱚᱱ ᱳᱵᱷᱮᱱ ᱨᱮᱦᱚᱸ ᱪᱚᱸᱫᱟ ᱫᱟᱲᱮᱭᱟᱜᱼᱟ ᱵᱚᱱ᱾ ᱟᱨ ᱥᱟᱶᱛᱮ ᱛᱟᱦᱮᱱ ᱠᱟᱱᱟ triple steel with honeycomb riveted handle, ᱟᱨ ᱥᱟᱶᱛᱮ 2.5 mm ᱛᱷᱤᱠ ᱨᱮᱱᱟᱜ ᱠᱟᱱᱟ ᱱᱚᱣᱟ ᱠᱚᱲᱦᱟᱭᱴᱟ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱟᱨ ᱛᱤᱱᱟᱹᱜ ᱪᱚᱨᱚᱠ ᱯᱷᱮᱥᱤᱞᱤᱴᱤ ᱮᱢ ᱟᱠᱟᱫ ᱠᱚ᱾ ᱟᱨ ᱱᱚᱣᱟ ᱨᱮ ᱟᱹᱰᱤ ᱪᱚᱨᱚᱠ ᱦᱮᱱᱰᱮᱞ ᱟᱨ ᱟᱹᱰᱤ ᱪᱚᱨᱚᱠ ᱰᱷᱟᱠᱚᱱ ᱦᱚᱸ ᱢᱮᱱᱟᱜᱼᱟ᱾ ᱟᱨ ᱱᱚᱣᱟ ᱠᱚᱲᱦᱟ ᱨᱮ ᱥᱚᱵ ᱛᱷᱮᱠᱮ ᱵᱮᱥᱴ ᱪᱮᱫ, ᱱᱚᱣᱟ ᱰᱷᱟᱠᱚᱱ ᱛᱮ ᱡᱩᱫᱤ ᱤᱥᱤᱱᱟᱵᱚᱱ, ᱟᱹᱰᱤ ᱠᱚᱢ ᱥᱚᱢᱚᱭ ᱵᱷᱤᱛᱤᱨ ᱨᱮᱜᱮ ᱱᱚᱣᱟᱴᱟᱜ ᱤᱥᱤᱱᱚᱜᱼᱟ᱾ ᱛᱚ ᱪᱚᱞᱚ ᱪᱚᱸᱫᱟ ᱠᱟᱛᱮ ᱫᱮᱠᱷᱟᱭ ᱯᱮᱭᱟᱹᱧ᱾ ᱟᱨ ᱱᱚᱣᱟ ᱩᱭᱦᱟᱹᱨ ᱫᱚᱨᱠᱟᱨ ᱡᱮ ᱱᱚᱣᱟ ᱨᱮ ᱡᱟᱦᱟᱱᱟᱜ ᱫᱷᱟᱨ ᱣᱟᱞᱟ ᱠᱷᱩᱥᱲᱤ ᱛᱮ ᱡᱮᱱᱚ ᱵᱟᱵᱚᱱ ᱤᱭᱩᱡᱽ ᱢᱟ᱾ ᱟᱨ ᱱᱚᱣᱟ ᱠᱚᱲᱦᱟ ᱡᱚᱠᱷᱚᱱ ᱟᱹᱨᱩᱵᱟᱵᱚᱱ, ᱡᱟᱦᱟᱱᱟᱜ ᱦᱟᱞᱠᱟ ᱣᱟᱞᱟ ᱥᱯᱚᱧᱡᱽ ᱛᱟᱦᱮᱱ ᱜᱮᱭᱟ, ᱡᱮᱜᱩᱞᱳ ᱥᱚᱯᱷᱴ ᱣᱟᱞᱟ, ᱚᱱᱟ ᱛᱮᱜᱮ ᱜᱷᱟᱥᱟ ᱠᱟᱛᱮ ᱡᱮᱱᱚ ᱟᱹᱨᱩᱵ ᱢᱟᱵᱚᱱ᱾ ᱟᱨ ᱠᱳᱱᱳ ᱫᱷᱟᱨᱟᱞᱳ ᱴᱟᱭᱤᱯ ᱡᱮᱜᱩᱞᱳ ᱢᱟᱱᱮ ᱦᱟᱨᱰ ᱣᱟᱞᱟ ᱛᱟᱦᱮᱱ ᱜᱮᱭᱟ, ᱚᱱᱟᱛᱮ ᱡᱮᱱᱚ ᱵᱟᱵᱚᱱ ᱟᱹᱨᱩᱵᱟ, ᱵᱟᱝᱠᱷᱟᱱ ᱞᱚᱜᱚᱱ ᱜᱮ ᱠᱷᱟᱨᱟᱯᱚᱜᱼᱟ ᱱᱟᱦᱟᱜ᱾ ᱟᱨ ᱠᱚᱲᱦᱟᱴᱟ ᱟᱹᱨᱩᱵ ᱯᱚᱨᱮ ᱵᱮᱥ ᱞᱮᱠᱟ ᱜᱟᱫᱨᱩᱢ ᱛᱮ ᱯᱩᱪᱷᱟᱹ ᱠᱟᱛᱮ ᱮᱠᱫᱚᱢ ᱨᱚᱦᱚᱲ ᱠᱟᱛᱮ ᱛᱟᱨᱯᱚᱨᱮ ᱫᱚᱦᱚ ᱦᱩᱭᱩᱜᱼᱟ᱾ ᱱᱚᱝᱠᱟ ᱵᱷᱟᱵᱮ ᱡᱩᱫᱤ ᱤᱭᱩᱡᱽ ᱢᱟᱵᱚᱱ, ᱛᱟᱦᱚᱞᱮ ᱱᱚᱣᱟ ᱠᱚᱲᱦᱟᱴᱟ ᱟᱹᱰᱤ ᱞᱚᱜᱚᱱ ᱫᱚ ᱵᱟᱝ ᱠᱷᱟᱨᱟᱯᱚᱜᱼᱟ, ᱟᱹᱰᱤ ᱫᱤᱱ ᱛᱟᱦᱮᱱᱟ᱾ ᱟᱨ ᱦᱳᱭ, ᱱᱚᱣᱟ ᱨᱮᱱᱟᱜ ᱞᱤᱝᱠ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱚᱸᱰᱮ ᱠᱷᱚᱱ ᱟᱯᱮ ᱦᱟᱛᱟᱣ ᱫᱟᱲᱮᱭᱟᱜᱼᱟ᱾ ᱥᱩᱱᱩᱢ ᱮᱢ ᱦᱩᱭ ᱠᱟᱹᱧ ᱠᱚᱲᱦᱟ ᱨᱮ, ᱟᱨ ᱧᱮᱞ ᱫᱟᱲᱮᱭᱟᱜ ᱠᱟᱱᱟ ᱯᱮ ᱱᱟᱣᱟ ᱠᱚᱲᱦᱟ ᱨᱮᱜᱮ ᱪᱚᱸᱫᱟᱭ ᱤᱧ, ᱟᱹᱰᱤ ᱵᱮᱥ ᱵᱩᱡᱷᱟᱹᱜ ᱠᱟᱱᱟ᱾ ᱟᱨ ᱥᱟᱶᱛᱮ ᱱᱚᱜᱼᱚᱭ ᱨᱚᱠᱚᱡ ᱜᱮ ᱟᱜᱮ ᱯᱷᱨᱟᱭ ᱟᱹᱧ᱾ ᱠᱟᱹᱴᱤᱡ ᱪᱩᱞᱩᱝ ᱥᱩᱱᱩᱢ ᱟᱨ ᱠᱟᱹᱴᱤᱡ ᱪᱩᱞᱩᱝ ᱥᱟᱥᱟᱝ ᱮᱢ ᱟᱠᱟᱫᱟᱹᱧ᱾ ᱱᱤᱛᱚᱜ ᱵᱮᱥ ᱞᱮᱠᱟ ᱱᱚᱣᱟ ᱯᱷᱨᱟᱭ ᱦᱩᱭᱩᱜᱼᱟ, ᱧᱮᱞ ᱛᱟᱵᱚᱱ ᱯᱮ᱾ ᱟᱯᱮ ᱢᱟ ᱵᱟᱰᱟᱭ ᱜᱮᱭᱟ ᱯᱮ ᱪᱮᱫᱠᱟ ᱪᱚᱸᱫᱟᱭ ᱜᱮᱭᱟ ᱠᱚ, ᱛᱟᱣ ᱠᱟᱹᱴᱤᱡ ᱠᱟᱹᱴᱤᱡ ᱥᱮᱭᱟᱨ ᱮᱫ ᱯᱮᱭᱟᱹᱧ ᱦᱟᱸᱜ, ᱡᱚᱛᱚᱴᱟ ᱫᱟᱲᱮᱭᱟᱜ ᱠᱟᱹᱱᱟᱹᱧ᱾ ᱟᱨ ᱛᱮᱦᱮᱧ ᱫᱚ ᱟᱹᱰᱤ ᱰᱷᱮᱨ ᱜᱮ ᱧᱮᱞᱚᱜ ᱠᱟᱱᱟ᱾ ᱨᱚᱠᱚᱡ ᱠᱚ ᱡᱷᱚᱛᱚ ᱵᱷᱟᱡᱟ ᱦᱩᱭ ᱠᱟᱹᱧ, ᱟᱨ ᱱᱤᱛᱚᱜ ᱫᱚ ᱱᱚᱰᱮ ᱩᱛᱩ ᱞᱟᱹᱜᱤᱫ ᱯᱨᱤᱯᱟᱨᱮᱥᱚᱱ ᱪᱟᱹᱞᱩᱜ ᱠᱟᱱᱟ᱾ ᱱᱚᱣᱟ ᱧᱮᱞ ᱛᱟᱵᱚᱱ ᱯᱮ, ᱥᱩᱱᱩᱢ ᱠᱟᱹᱴᱤᱡ ᱪᱩᱞᱩᱝ ᱜᱮ ᱫᱩᱞ ᱠᱤᱧ, ᱡᱟᱹᱥᱛᱤ ᱵᱟᱝ ᱫᱩᱞ ᱞᱤᱧ᱾ ᱟᱨ ᱱᱚᱣᱟ ᱥᱩᱱᱩᱢ ᱠᱟᱹᱴᱤᱡ ᱪᱩᱞᱩᱝ ᱞᱚᱞᱚ ᱞᱮᱠᱷᱟᱱ ᱛᱟᱨᱯᱚᱨᱮ ᱡᱟ ᱢᱚᱥᱞᱟ ᱱᱚᱣᱟ ᱨᱮ ᱜᱨᱟᱭᱤᱱᱰ ᱠᱟᱛᱮ ᱫᱚᱦᱚ ᱠᱟᱹᱧ, ᱚᱱᱟ ᱢᱚᱥᱞᱟ ᱜᱮ ᱜᱤᱰᱤᱭᱟᱹᱧ ᱦᱟᱸᱜ᱾ ᱟᱨ ᱱᱚᱰᱮ ᱢᱚᱥᱞᱟ ᱨᱮ ᱫᱮᱠᱷᱟᱭ ᱯᱮᱭᱟᱹᱧ ᱪᱮᱫ ᱪᱮᱫ ᱠᱚᱨᱟᱣ ᱠᱟᱹᱧ᱾ ᱛᱚ ᱱᱚᱜᱼᱚᱭ ᱱᱚᱣᱟ ᱢᱚᱥᱞᱟ, ᱱᱚᱣᱟ ᱵᱷᱤᱛᱨᱤ ᱨᱮ ᱮᱠᱮᱵᱟᱨᱮ ᱯᱮᱸᱭᱟᱡᱽ, ᱟᱫᱟ, ᱨᱚᱥᱩᱱ, ᱞᱚᱝᱠᱟ ᱟᱨ ᱪᱮᱫ ᱴᱚᱢᱮᱴᱳ ᱡᱷᱚᱛᱚ ᱢᱮᱥᱟ ᱠᱟᱛᱮ ᱢᱤᱫ ᱡᱟᱭᱜᱟ ᱨᱮ ᱜᱨᱟᱭᱤᱱᱰ ᱟᱠᱟᱹᱧ᱾ ᱛᱚ ᱱᱚᱣᱟ ᱜᱮ ᱱᱤᱛᱚᱜ ᱯᱷᱨᱟᱭ ᱤᱧ ᱦᱟᱸᱜ᱾ ᱟᱨ ᱛᱮᱦᱮᱧ ᱱᱚᱣᱟ ᱨᱚᱠᱚᱡ ᱩᱛᱩᱴᱟ ᱵᱮᱱᱟᱣᱤᱧ ᱱᱟᱦᱟᱜ ᱱᱚᱣᱟ ᱠᱚ ᱥᱚᱵᱽᱡᱤ ᱥᱟᱞᱟᱜ᱾ ᱱᱚᱣᱟ ᱨᱮ ᱢᱮᱱᱟᱜᱼᱟ ᱯᱷᱩᱞ ᱠᱚᱯᱤ ᱟᱨ ᱥᱟᱶᱛᱮ ᱵᱮᱸᱜᱟᱲ, ᱟᱨ ᱱᱚᱜᱼᱚᱭ ᱱᱚᱰᱮ ᱟᱹᱞᱩ ᱵᱷᱟᱡᱟᱭᱮᱫ ᱟᱹᱧ, ᱟᱨ ᱱᱚᱱᱛᱮ ᱨᱮᱫᱚ ᱢᱚᱥᱞᱟ ᱤᱥᱤᱱᱮᱫ ᱟᱹᱧ᱾ ᱢᱤᱫ ᱥᱟᱶᱛᱮ ᱵᱟᱨᱭᱟ ᱠᱟᱹᱢᱤ ᱠᱚᱨᱟᱣ ᱤᱧ, ᱮᱠᱪᱩᱭᱮᱞᱤ ᱞᱮᱴ ᱟᱠᱟᱱᱟ ᱥᱮ, ᱚᱱᱟ ᱠᱷᱟᱹᱛᱤᱨ ᱛᱮ ᱢᱤᱫ ᱥᱟᱶᱛᱮ ᱵᱟᱨᱭᱟ ᱠᱟᱹᱢᱤ ᱪᱟᱹᱞᱩᱜ ᱠᱟᱱᱟ᱾ ᱱᱚᱰᱮ ᱡᱚᱛᱚ ᱥᱚᱵᱽᱡᱤ ᱠᱚ ᱵᱷᱟᱡᱟᱭᱮᱫ ᱟᱹᱧ ᱟᱨ ᱱᱚᱰᱮ ᱢᱚᱥᱞᱟ ᱯᱷᱨᱟᱭᱮᱫ ᱟᱹᱧ᱾ ᱢᱚᱥᱞᱟ ᱠᱚᱥᱟ ᱤᱥᱤᱱ ᱦᱩᱭ ᱠᱟᱹᱧ, ᱯᱷᱟᱭᱱᱟᱞᱤ ᱧᱩᱨᱩᱜ ᱛᱟᱵᱚᱱᱟ ᱨᱚᱠᱚᱡ᱾ ᱴᱮᱱ ᱴᱮᱱ᱾ ᱛᱚ ᱧᱮᱞᱮᱫᱼᱟ ᱯᱮ ᱛᱚ, ᱟᱨ ᱤᱧ ᱪᱚᱸᱫᱟ ᱪᱚᱸᱫᱟ ᱛᱮ ᱮᱛᱚ ᱪᱚᱨᱚᱠ ᱥᱚ ᱧᱟᱢᱮᱫ ᱟᱹᱧ, ᱢᱟᱱᱮ ᱠᱚᱥᱟ ᱜᱮ ᱡᱚᱢ ᱥᱟᱱᱟᱧ ᱠᱟᱱᱟ᱾ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ, ᱡᱚᱵᱚᱨᱫᱚᱥᱛ᱾ ᱛᱚ ᱦᱩᱭᱱᱟ, ᱱᱚᱣᱟ ᱠᱟᱹᱴᱤᱡ ᱠᱚᱥᱟᱭᱤᱧ ᱟᱨ ᱥᱟᱶᱛᱮ ᱱᱚᱣᱟᱴᱟᱜ ᱱᱚᱣᱟ ᱨᱮ ᱮᱰ ᱟᱹᱧ᱾ ᱮᱰ ᱞᱮᱠᱷᱟᱱ ᱜᱮ, ᱛᱟᱨᱯᱚᱨ ᱫᱟᱜ ᱫᱩᱞ ᱞᱮᱠᱷᱟᱱ ᱜᱮ ᱦᱩᱭᱩᱜ ᱛᱤᱧᱟ ᱱᱟᱦᱟᱜ ᱨᱚᱠᱚᱡ ᱩᱛᱩ᱾ ᱪᱤᱠᱟᱹᱭᱮᱫᱼᱟ ᱠᱤᱱ ᱱᱩᱠᱤᱱ? ᱥᱟᱭᱤᱰ, ᱥᱟᱭᱤᱰ, ᱥᱟᱭᱤᱰ᱾ ᱟᱭᱩ, ᱟᱭᱩ, ᱱᱚᱜᱼᱚᱭ ᱟᱡ ᱵᱟᱵᱟ ᱱᱤᱛᱚᱜ ᱜᱟᱹᱰᱤ ᱨᱮ ᱫᱟᱬᱟᱱ ᱦᱚᱪᱚᱭᱮ ᱠᱟᱱᱟ ᱯᱩᱨᱟᱹ ᱦᱟᱱᱛᱮ ᱱᱟᱱᱛᱮ᱾ ᱢᱚᱡᱟ ᱵᱩᱡᱷᱟᱹᱣᱮᱫᱼᱟᱭ᱾ ᱱᱚᱝᱠᱟ ᱠᱷᱮᱞᱟᱢ ᱛᱚᱵᱮ ᱛᱚ ᱩᱱᱤ ᱦᱚᱸ ᱢᱚᱡᱟ ᱵᱩᱡᱷᱟᱹᱣᱟᱭ ᱥᱮ᱾ ᱦᱮᱸ᱾ ᱛᱚ ᱪᱚᱞᱚ, ᱥᱳᱱᱟ ᱢᱟ ᱚᱱᱛᱮ ᱨᱮ ᱵᱤᱴᱤ ᱥᱟᱞᱟᱜ ᱠᱷᱮᱞᱮ, ᱛᱚᱛᱚᱠᱷᱚᱱ ᱤᱧ ᱯᱷᱟᱴᱟᱯᱷᱟᱴ ᱪᱚᱸᱫᱟ ᱞᱮᱜᱮ᱾ ᱵᱟᱥ᱾ ᱦᱮᱡ ᱥᱟᱶ ᱛᱚᱨᱟ ᱜᱮ ᱢᱚᱝᱜᱚᱞ ᱵᱟᱹᱵᱩ ᱪᱷᱩᱴᱟᱹᱣ ᱟᱠᱟᱱᱟᱭ ᱨᱚᱯᱚᱲ᱾ ᱟᱨ ᱱᱩᱭ ᱱᱤᱱᱟᱹᱝ ᱪᱟᱹᱞᱩ ᱟᱠᱟᱱᱟᱭ, ᱠᱮᱢᱮᱨᱟ ᱡᱮᱢᱛᱤ ᱧᱮᱞᱟᱭ, ᱟᱫᱚ ᱨᱚᱲ ᱠᱚ ᱢᱚᱛᱟᱭ᱾ ᱚᱱᱟ ᱞᱟᱦᱟᱨᱮ ᱦᱩᱨᱤᱭᱟ, ᱦᱩᱨᱤᱭᱟ, ᱦᱩᱨᱤᱭᱟᱭ᱾ ᱦᱮᱸ, ᱵᱮᱴᱟ, ᱨᱚᱲ ᱢᱮ, ᱨᱚᱲ ᱢᱮ᱾ ᱞᱟᱹᱭ ᱢᱮ᱾ ᱦᱮᱸ, ᱵᱩᱰᱤ ᱵᱟ, ᱪᱮᱫ ᱪᱤᱠᱟᱹᱭᱟᱢ? ᱤᱧ ᱞᱟᱹᱜᱤᱫ ᱫᱚ ᱞᱟᱹᱰᱩ ᱫᱚ? ᱠᱩᱞᱤ ᱢᱮ, ᱠᱩᱞᱤ᱾ ᱞᱟᱹᱰᱩ ᱦᱤᱡᱩᱜ ᱠᱟᱱᱟ᱾ ᱟᱪᱪᱷᱟ᱾ ᱪᱮᱫ ᱭᱳ? ᱪᱮᱫ ᱭᱳ? ᱵᱟᱝ ᱪᱤᱱᱦᱟᱹᱣ ᱠᱟᱱᱟ᱾ ᱵᱟᱝ ᱪᱤᱱᱦᱟᱹᱣ ᱠᱟᱱᱟ᱾ ᱚᱠᱟ ᱥᱮᱫ ᱠᱚᱭᱚᱜ ᱠᱟᱭ? ᱦᱮᱸ? ᱱᱚᱛᱮ? ᱳ, ᱡᱟᱹᱯᱤᱫ ᱥᱟᱱᱟ ᱠᱮᱫᱮᱭᱟ᱾ ᱡᱟᱹᱯᱤᱫᱟᱢ? ᱦᱳᱭ, ᱚᱱᱠᱟ ᱵᱷᱩᱞᱟᱹᱣ ᱢᱮ, ᱵᱟᱥ᱾ ᱡᱟᱹᱯᱤᱫᱟᱭ ᱱᱤᱛᱚᱜ᱾ ᱟᱣ᱾ ᱟᱣ᱾ ᱱᱤᱛᱚᱜ ᱜᱮ ᱱᱟᱦᱟᱜ ᱱᱩᱭ ᱦᱮᱡ ᱟᱠᱟᱱᱟᱭ᱾ ᱟᱨ ᱠᱟᱹᱴᱤᱡ ᱪᱩᱞᱩᱝ ᱟᱹᱰᱤ ᱫᱤᱱ ᱯᱚᱨᱮ ᱢᱮᱛᱟ ᱠᱟᱫᱤᱧ ᱡᱮ ᱡᱚᱢ ᱜᱮᱭᱟᱢ ᱥᱮ ᱵᱟᱝᱟ, ᱚᱱᱟ ᱠᱷᱟᱹᱛᱤᱨ ᱛᱮ ᱱᱮᱰᱟ ᱟᱠᱟᱫᱤᱧ᱾ ᱦᱤᱡᱩᱜ ᱢᱮ ᱡᱚᱢ ᱠᱷᱟᱱ᱾ ᱱᱤᱛᱚᱜ ᱠᱷᱚᱱ ᱜᱮ ᱯᱨᱮᱠᱴᱤᱥᱚᱜ ᱢᱮ᱾ ᱯᱨᱮᱠᱴᱤᱥ᱾ ᱦᱳᱭ, ᱚᱱᱠᱟ ᱫᱟᱬᱟᱱ᱾ ᱛᱚ ᱱᱚᱜᱼᱚᱭ ᱯᱷᱟᱭᱱᱟᱞᱤ ᱨᱚᱠᱚᱡ ᱩᱛᱩ ᱤᱥᱤᱱ ᱠᱚᱢᱯᱞᱤᱴ᱾ ᱧᱮᱞ ᱛᱟᱵᱚᱱ ᱯᱮ, ᱴᱟ ᱴᱟ ᱴᱟ᱾ ᱟᱨ ᱱᱟᱣᱟ ᱠᱚᱲᱦᱟ ᱨᱮ ᱯᱩᱨᱟᱹ ᱟᱨᱚ ᱵᱮᱥ ᱵᱩᱡᱷᱟᱹᱜ ᱠᱟᱱᱟ, ᱢᱟᱱᱮ ᱪᱚᱸᱫᱟ ᱨᱮ ᱟᱨᱚ ᱤᱱᱴᱟᱨᱮᱥᱴ ᱦᱤᱡᱩᱜ ᱠᱟᱱᱟ᱾ ᱥᱳᱱᱟ ᱢᱮᱛᱟᱭ ᱠᱟᱹᱱᱟᱹᱧ ᱱᱚᱝᱠᱟ ᱱᱟᱣᱟ ᱱᱟᱣᱟ ᱟᱨᱚ ᱠᱤᱨᱤᱧ ᱟᱹᱧ ᱢᱮ, ᱛᱟᱦᱞᱮ ᱟᱨᱚ ᱵᱮᱥ ᱵᱮᱥ ᱨᱮᱥᱤᱯᱤ ᱛᱮᱭᱟᱨ ᱠᱟᱛᱮ ᱡᱚᱢ ᱦᱚᱪᱚ ᱢᱮ᱾ ᱟᱪᱪᱷᱟ᱾ ᱪᱚᱞᱚ, ᱤᱥᱤᱱ ᱢᱟ ᱡᱷᱚᱛᱚ ᱠᱚᱢᱯᱞᱤᱴ, ᱱᱤᱛᱚᱜ ᱱᱩᱠᱩ ᱡᱚᱢ ᱮᱢ ᱦᱚᱸ ᱦᱩᱭ ᱮᱱᱟ, ᱛᱚ ᱫᱮᱠᱷᱟᱭ ᱯᱮ ᱤᱧ᱾ ᱞᱮ᱾ ᱱᱤᱛᱚᱜ ᱡᱚᱢ ᱠᱤᱱ ᱫᱩᱲᱩᱵ ᱦᱩᱭ ᱠᱟᱱᱟ ᱠᱤᱱ᱾ ᱱᱤᱛᱚᱜ ᱱᱩᱭ ᱜᱮᱥᱴ ᱜᱮ ᱡᱚᱢ ᱠᱟᱛᱮ ᱞᱟᱹᱭᱟ ᱪᱮᱠᱟ ᱦᱩᱭ ᱠᱟᱱᱟ᱾ ᱵᱷᱟᱜᱮ ᱫᱚ ᱵᱷᱟᱜᱮ ᱜᱮᱭᱟ, ᱛᱷᱚᱲᱟ ᱜᱟᱱ ᱵᱩᱞᱩᱝ ᱠᱚᱢ ᱟᱠᱟᱱᱟ᱾ ᱦᱮᱸ᱾ ᱵᱩᱞᱩᱝ ᱠᱚᱢ᱾ ᱟᱪᱪᱷᱟ᱾ ᱟᱢ ᱫᱟᱫᱟ ᱫᱚ᱾ ᱤᱧ ᱫᱚ ᱮᱜᱮᱨ ᱡᱚᱢ ᱠᱟᱹᱢᱤ, ᱵᱩᱡᱷᱟᱹᱣ ᱪᱮ? ᱩᱱᱤ ᱵᱟᱭ ᱵᱟᱯᱞᱟ ᱟᱠᱟᱱᱟ ᱥᱮ ᱵᱟᱭ ᱵᱟᱲᱟᱭᱟ᱾ ᱟᱫᱚ ᱫᱟᱫᱟ ᱫᱚ ᱨᱚᱡᱮ ᱡᱚᱢ ᱨᱮᱱᱟᱜ ᱠᱟᱱ ᱛᱟᱭᱟ ᱥᱮ, ᱚᱱᱟ ᱠᱷᱟᱹᱛᱤᱨ᱾ ᱡᱟᱦᱟᱸ ᱜᱮ ᱴᱷᱤᱠ ᱜᱮᱭᱟ᱾ ᱵᱟᱝᱠᱷᱟᱱ ᱜᱟᱯᱟ ᱵᱟᱭ ᱧᱟᱢᱟ, ᱛᱟᱭ ᱛᱚ? ᱦᱮᱸ? ᱵᱟᱝᱠᱷᱟᱱ ᱜᱟᱯᱟ ᱵᱟᱭ ᱧᱟᱢᱟ᱾ ᱜᱟᱯᱟ ᱵᱟᱭ ᱧᱟᱢᱟ ᱵᱟᱝᱠᱷᱟᱱ᱾ ᱚᱱᱟ ᱫᱤᱠ ᱛᱮ ᱩᱱᱤ ᱫᱚ ᱥᱚᱛᱚ ᱠᱟᱛᱷᱟ ᱵᱟᱭ ᱞᱟᱹᱭᱟ᱾ ᱯᱩᱨᱟᱹ ᱢᱟᱝᱜᱟᱞ ᱫᱚ ᱯᱩᱨᱟᱹ ᱚᱱᱮᱥᱴ ᱨᱤᱵᱷᱤᱭᱩ ᱮᱢ ᱠᱮᱜᱼᱟᱭ᱾ ᱦᱮᱸ, ᱟᱪᱪᱷᱟ, ᱟᱪᱪᱷᱟ, ᱟᱪᱪᱷᱟ᱾ ᱟᱨ ᱡᱚᱢ ᱵᱟᱲᱟ ᱠᱟᱛᱮ ᱛᱟᱨᱯᱚᱨᱮ ᱫᱟᱬᱟᱱ? ᱡᱟᱹᱯᱤᱫᱟ᱾ ᱡᱟᱹᱯᱤᱫᱟ᱾ ᱵᱩᱞᱩᱝ ᱟᱹᱜᱩ ᱢᱮ᱾ ᱵᱩᱞᱩᱝ ᱟᱹᱜᱩ ᱢᱮ ᱠᱟᱹᱴᱤᱡ᱾ ᱞᱟᱜᱟᱜ ᱢᱮ, ᱞᱟᱜᱟᱜ ᱢᱮ᱾ ᱟᱨ ᱟᱢ ᱪᱮᱫ ᱞᱟᱹᱭ ᱠᱮᱭᱟᱢ? ᱦᱮᱸ? ᱟᱢ ᱪᱮᱫ ᱞᱟᱹᱭᱮᱫ ᱛᱟᱦᱮᱱᱟᱢ? ᱫᱟᱬᱟᱱ ᱪᱟᱞᱟᱜ᱾ ᱦᱳᱭ᱾ ᱤᱧ ᱫᱚ ᱡᱷᱚᱛᱚ ᱤᱫᱤ ᱠᱚᱣᱟᱧ᱾ ᱜᱟᱨᱡᱮᱱ ᱠᱟᱱᱟᱭ ᱱᱩᱭ ᱫᱚ᱾ ᱦᱳᱭ᱾ ᱚᱱᱮ ᱧᱮᱞ ᱟᱠᱟᱫ ᱯᱮ ᱥᱮ ᱢᱟᱴᱷ ᱠᱚ ᱤᱫᱤ ᱠᱚᱣᱟ ᱠᱚ ᱰᱟᱹᱝᱨᱤ? ᱥᱚᱸᱰᱚ ᱤᱫᱤ ᱠᱚ ᱧᱮᱞᱟ᱾ ᱟᱨ ᱢᱤᱫ ᱦᱚᱲ ᱧᱮᱞ ᱛᱟᱵᱚᱱ ᱯᱮ᱾ ᱡᱚᱢ ᱵᱟᱲᱟ ᱠᱟᱛᱮ ᱯᱩᱨᱟᱹ ᱯᱷᱟᱞᱟᱴ᱾ ᱦᱳᱭ᱾ ᱢᱚᱝᱜᱚᱞ? ᱵᱩᱞ ᱪᱟᱵᱟᱭᱮᱱᱟᱢ ᱥᱮ ᱪᱮᱫ? ᱪᱮᱫ ᱡᱚᱢ ᱦᱚᱪᱚ ᱠᱮᱫ ᱢᱮᱭᱟ ᱤᱧ ᱫᱚ? ᱦᱳᱭ, ᱧᱮᱞ ᱛᱟᱵᱚᱱ ᱯᱮ᱾ ᱢᱚᱱᱮ ᱠᱟᱱᱟ ᱦᱟᱺᱰᱤ ᱟᱨ ᱪᱟᱠᱷᱱᱟ ᱮᱢᱟ ᱠᱟᱫᱤᱧ, ᱯᱩᱨᱟᱹ ᱡᱟᱹᱯᱤᱫ᱾ ᱵᱟᱯ ᱨᱮ, ᱪᱮᱠᱟ ᱡᱟᱹᱯᱤᱫ ᱮ? ᱦᱳᱭ, ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱮᱠᱪᱩᱭᱮᱞᱤ ᱞᱟᱦᱟ ᱨᱮᱜᱮ ᱢᱩᱪᱟᱹᱫᱮᱜᱼᱟ ᱞᱤᱧ, ᱛᱟᱠᱤ ᱮᱠᱪᱩᱭᱮᱞᱤ ᱟᱹᱰᱤ ᱥᱮᱬᱟᱭᱮᱱᱟ᱾ ᱛᱚ ᱡᱟᱹᱥᱛᱤ ᱵᱟᱵᱚᱱ ᱵᱳᱨᱤᱝ ᱦᱚᱪᱚ ᱯᱮᱭᱟ ᱞᱤᱧ ᱱᱟᱦᱟᱜ᱾ ᱛᱚ ᱫᱮᱠᱷᱟᱜ ᱟᱵᱚᱱ ᱱᱟᱦᱟᱜ ᱱᱮᱠᱥᱴ ᱵᱷᱤᱰᱤᱭᱳ ᱨᱮ᱾ ᱟᱨ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱟᱨ ᱚᱠᱚᱭ ᱠᱚᱯᱮ ᱨᱚᱠᱚᱡ ᱡᱚᱢ ᱜᱮᱭᱟ ᱯᱮ, ᱠᱟᱹᱴᱤᱡ ᱪᱩᱞᱩᱝ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱦᱳᱭ᱾ ᱵᱟᱭ ᱵᱟᱭ᱾ ᱵᱟᱭ ᱵᱟᱭ᱾ ᱟᱨ ᱱᱩᱭ ᱮᱠᱴᱤᱝ ᱵᱟᱭ ᱮᱠᱴᱤᱝ ᱮᱫᱟᱭ, ᱧᱮᱞ ᱛᱟᱵᱚᱱ ᱯᱮ᱾ ᱴᱟᱴᱟ, ᱵᱟᱭ ᱵᱟᱭ᱾ ᱦᱳᱭ, ᱞᱚᱜᱚᱱ ᱞᱚᱜᱚᱱ ᱨᱮᱰᱤ ᱢᱮ, ᱟᱵᱟᱨ ᱪᱟᱞᱟᱜ ᱫᱚᱢ᱾ ᱤᱧ ᱡᱟᱹᱯᱤᱫᱤᱧ᱾ ᱦᱳᱭ ᱛᱚ, ᱵᱟᱭ ᱪᱟᱞᱟᱜᱼᱟ, ᱡᱟᱹᱯᱤᱫᱟᱭ᱾ ᱟᱪᱪᱷᱟ, ᱴᱷᱤᱠ ᱜᱮᱭᱟ, ᱵᱟᱭ ᱵᱟᱭ᱾ ᱵᱟᱭ ᱵᱟᱭ᱾ ᱵᱟᱭ ᱵᱟᱭ᱾